ᱮᱢ ᱞᱟᱭᱤᱵᱷ 6380 ᱨᱮ᱾ ᱟᱨ ᱛᱮᱦᱮᱧ ᱞᱟᱭᱤᱵᱷ ᱨᱮᱧ ᱦᱮᱡ ᱞᱟᱜᱟᱜ ᱠᱟᱱᱟ, ᱞᱟᱭᱤᱵᱷ ᱤᱧ ᱧᱮᱞ ᱞᱮᱜᱟᱭᱟ᱾ ᱟᱨ ᱪᱮᱫᱟᱜ ᱥᱮ, ᱢᱟᱱᱮ ᱮᱴᱟᱜ ᱤᱭᱟᱹᱛᱮ ᱢᱳᱵᱟᱭᱤᱞ ᱠᱚᱛᱮ ᱤᱧ ᱵᱮᱱᱟᱣ ᱵᱟᱲᱟᱭᱮᱫ ᱛᱟᱦᱮᱸ, ᱚᱱᱟ ᱢᱟᱨᱮ ᱢᱳᱵᱟᱭᱤᱞ ᱜᱤᱧ ᱵᱮᱱᱟᱣᱮᱫ ᱠᱟᱱᱟ ᱱᱤᱛᱚᱜ ᱫᱚ᱾ ᱟᱨ ᱢᱤᱫᱴᱮᱱ ᱵᱷᱤᱰᱤᱭᱳ ᱧᱮᱞᱮᱫ ᱠᱟᱱ ᱛᱟᱦᱮᱱᱟ, ᱟᱵᱚ ᱥᱟᱶᱛᱟ ᱮᱵᱷᱮᱱ ᱤᱭᱩᱴᱤᱭᱩᱵ ᱪᱮᱱᱮᱞ ᱠᱷᱚᱡ ᱜᱤᱧ ᱧᱮᱞᱮᱫ ᱠᱟᱱ ᱛᱟᱦᱮᱱᱟᱹᱧ᱾ ᱟᱫᱚ ᱚᱸᱰᱮ ᱱᱚᱨᱮᱱ ᱦᱟᱸᱥᱫᱟ ᱜᱚᱢᱠᱮᱭᱟᱜ ᱠᱟᱛᱷᱟ, ᱡᱟᱦᱟᱸ ᱫᱚ ᱥᱤᱫᱩ ᱠᱟᱹᱱᱦᱩ ᱢᱤᱥᱚᱱ ᱨᱮᱱ ᱚᱱᱟᱨ ᱠᱟᱱᱟᱭ ᱟᱨ ᱢᱤᱫᱴᱮᱱ ᱵᱩᱞ ᱢᱟᱛᱟᱞ ᱢᱟᱹᱡᱷᱤ ᱵᱟᱵᱟ ᱠᱟᱱᱟᱭ᱾ ᱵᱩᱞ ᱢᱟᱛᱟᱞ ᱢᱟᱹᱡᱷᱤ ᱵᱟᱵᱟ ᱠᱟᱱᱟᱭ᱾ ᱟᱨ ᱩᱱᱤ ᱢᱟᱹᱡᱷᱤ ᱵᱟᱵᱟᱭ ᱞᱟᱹᱭᱚᱜ ᱠᱟᱱᱟ ᱡᱮ ᱟᱡ ᱠᱟᱱ ᱜᱮᱭᱟᱭ᱾ ᱛᱚ ᱱᱚᱜᱼᱚᱭ ᱢᱤᱫᱴᱟᱝ ᱦᱚᱲ ᱵᱟᱨᱭᱟ, ᱱᱚᱣᱟ ᱫᱚ ᱮᱠᱟᱞ ᱜᱮ ᱵᱟᱝ ᱴᱷᱤᱠᱟ᱾ ᱠᱷᱟᱥ ᱠᱟᱨᱛᱮ ᱢᱟᱹᱡᱷᱤ ᱫᱚ ᱵᱟᱨᱭᱟ ᱦᱟᱛᱟᱣ ᱫᱚ ᱮᱠᱟᱞ ᱜᱮ ᱵᱟᱝ ᱴᱷᱤᱠᱟ᱾ ᱟᱨ ᱪᱮᱫ ᱚᱱᱟ ᱟᱛᱳ ᱨᱮ ᱦᱚᱲ ᱵᱟᱹᱱᱩᱜ ᱠᱚᱣᱟ? ᱟᱨ ᱪᱮᱫᱟᱜ ᱱᱩᱭ ᱦᱚᱲᱟᱜ ᱠᱟᱛᱷᱟ ᱤᱧ ᱞᱟᱹᱭᱮᱫ ᱠᱟᱱᱟ, ᱱᱩᱭ ᱵᱩᱞ ᱢᱟᱛᱟᱞ ᱦᱚᱲᱟᱜ ᱠᱟᱛᱷᱟ? ᱱᱩᱭ ᱵᱩᱞ ᱢᱟᱛᱟᱞ ᱢᱤᱫᱴᱮᱱ ᱢᱚᱡᱽ ᱧᱩᱛᱩᱢ ᱮᱢᱟᱭ ᱠᱷᱟᱡ ᱠᱷᱩᱵ ᱱᱟᱯᱟᱭ ᱠᱚᱜᱼᱟ᱾ ᱢᱟᱱᱮ AI ᱛᱮ ᱛᱮᱭᱟᱨᱤᱡ, ᱦᱮᱸ, ᱢᱤᱫᱴᱮᱱ ᱢᱟᱹᱡᱷᱤ ᱵᱟᱵᱟ ᱠᱟᱱᱟᱭ ᱱᱩᱭ ᱫᱚ᱾ AI ᱛᱮ ᱵᱮᱱᱟᱣᱤᱡ ᱢᱤᱫᱴᱮᱱ ᱢᱟᱹᱡᱷᱤ ᱵᱟᱵᱟ ᱠᱟᱱᱟᱭ, ᱡᱟᱦᱟᱸ ᱫᱚ ᱵᱩᱞ ᱢᱟᱛᱟᱞ ᱢᱟᱹᱡᱷᱤ ᱵᱟᱵᱟ᱾ ᱵᱩᱞ ᱢᱟᱛᱟᱞ ᱢᱟᱹᱡᱷᱤ ᱵᱟᱵᱟ ᱠᱟᱱᱟᱭ ᱱᱩᱭ ᱫᱚ᱾ ᱟᱨ ᱧᱩᱛᱩᱢ ᱪᱮᱫ ᱛᱟᱭ ᱚᱱᱟ ᱴᱷᱟᱹᱣᱠᱟᱹ ᱥᱟᱺᱦᱤᱡ ᱵᱟᱹᱧ ᱵᱟᱰᱟᱭᱟ, ᱛᱚᱵᱮ ᱚᱱᱟ ᱥᱟᱶᱛᱟ ᱮᱵᱷᱮᱱ ᱤᱭᱩᱴᱤᱭᱩᱵ ᱪᱮᱱᱮᱞ ᱡᱟᱦᱟᱸᱭ ᱥᱚᱫᱚᱨ ᱟᱠᱟᱫ, ᱩᱪᱷᱟᱹᱱ ᱥᱚᱫᱚᱨ ᱟᱠᱟᱫ, ᱩᱱᱤᱭᱟᱜ ᱢᱟᱫᱽᱫᱷᱚᱢ ᱛᱮᱜᱮ ᱡᱟᱦᱟᱸᱧ ᱵᱟᱰᱟᱭ ᱠᱮᱫᱟ, ᱩᱱᱤ ᱫᱚ ᱱᱟᱦᱟᱜ ᱢᱤᱫᱴᱮᱱ ᱵᱚᱨᱟᱠᱚᱪᱟ ᱟᱛᱳ ᱨᱮᱱ ᱠᱟᱱᱟᱭ᱾ ᱟᱨ ᱦᱩᱭ ᱫᱟᱲᱮᱭᱟᱜᱼᱟ ᱱᱚᱣᱟ ᱫᱚ ᱵᱚᱨᱟᱠᱚᱪᱟ ᱟᱛᱳ ᱫᱚ ᱦᱩᱭ ᱫᱟᱲᱮᱭᱟᱜᱼᱟ ᱱᱚᱣᱟ ᱯᱩᱨᱩᱞᱤᱭᱟᱹ ᱰᱤᱥᱴᱨᱤᱠᱴ ᱨᱮᱜᱮ ᱢᱮᱱᱟᱜ ᱟᱠᱟᱫᱼᱟ, ᱚᱠᱟᱨᱮ ᱵᱟᱝ ᱚᱠᱟᱨᱮ ᱱᱟᱦᱟᱜ᱾ ᱩᱱᱟᱹᱜ ᱥᱚᱴᱷᱤᱠ ᱴᱷᱟᱴᱷᱤᱠ ᱵᱟᱹᱧ ᱞᱟᱹᱭ ᱫᱟᱲᱮᱭᱟᱯᱮ ᱠᱟᱱᱟ, ᱢᱮᱱᱠᱷᱟᱱ ᱧᱮᱞ ᱠᱟᱛᱮ ᱟᱹᱰᱤ ᱟᱯᱥᱳᱥ ᱤᱧ ᱵᱩᱡᱷᱟᱹᱣ ᱠᱮᱫᱟ, ᱟᱹᱰᱤ ᱵᱟᱹᱲᱤᱡ ᱤᱧ ᱵᱩᱡᱷᱟᱹᱣ ᱠᱮᱫᱟ ᱡᱮ ᱱᱚᱝᱠᱟ ᱟᱵᱚᱣᱟᱜ ᱥᱚᱢᱟᱡᱽ ᱨᱮ ᱢᱟᱱᱮ ᱵᱩᱞ ᱢᱟᱛᱟᱞ ᱦᱚᱲ ᱠᱚ ᱛᱟᱦᱮᱱᱚᱜ ᱠᱟᱱᱟ ᱡᱮ, ᱫᱷᱚᱨᱟ ᱠᱟᱜ ᱢᱮ ᱟᱵᱚᱣᱟᱜ ᱟᱹᱰᱤ ᱱᱤᱭᱟᱹ ᱫᱷᱟᱹᱨᱛᱤ ᱨᱮ ᱟᱹᱰᱤ ᱜᱟᱱ ᱢᱟᱹᱡᱷᱤ ᱢᱮᱱᱟᱜ ᱠᱚᱣᱟ, ᱟᱹᱰᱤ ᱜᱟᱱ ᱢᱟᱹᱡᱷᱤ ᱢᱮᱱᱟᱜ ᱟᱠᱟᱫ ᱠᱚᱣᱟ᱾ ᱦᱟᱱᱟ ᱟᱛᱳ, ᱱᱚᱣᱟ ᱟᱛᱳ, ᱪᱮᱛᱟᱱ ᱴᱚᱞᱟ, ᱱᱚᱣᱟ ᱴᱚᱞᱟ, ᱵᱟᱜᱟᱱ ᱴᱚᱞᱟ, ᱪᱚᱯᱚᱫ ᱴᱚᱞᱟ, ᱩᱥᱩᱞ ᱴᱚᱞᱟ, ᱛᱟᱞᱟ ᱴᱚᱞᱟ, ᱦᱮᱸ᱾ ᱛᱚ ᱱᱚᱝᱠᱟ ᱢᱮᱱᱟᱜ ᱠᱚ ᱛᱟᱵᱚᱱᱟ ᱢᱟᱹᱡᱷᱤ ᱵᱟᱵᱟ ᱠᱚ᱾ ᱛᱚ ᱟᱯᱮ ᱱᱚᱝᱠᱟ ᱵᱩᱡᱷᱟᱹᱣ ᱯᱮ, ᱢᱤᱫᱴᱮᱡ ᱴᱚᱞᱟ ᱨᱮᱱ ᱢᱟᱹᱡᱷᱤ ᱵᱟᱵᱟ ᱫᱚᱭ ᱦᱟᱺᱰᱤ ᱢᱟᱛᱟᱞ ᱧᱩ ᱢᱟᱛᱟᱞ ᱜᱮᱭᱟᱭ, ᱟᱨ ᱢᱤᱫᱴᱮᱡ ᱴᱚᱞᱟ ᱨᱮᱱ ᱵᱟᱵᱟ ᱫᱚ ᱟᱛᱳ ᱨᱮᱭᱟᱜ ᱠᱳᱭ ᱫᱮᱠᱷ ᱨᱮᱠᱷ ᱵᱟᱹᱱᱩᱜ ᱛᱟᱭᱟ, ᱤᱪᱪᱷᱟᱹ ᱵᱟᱹᱱᱩᱜ ᱛᱟᱭᱟ, ᱪᱮᱫ ᱞᱮᱠᱟ ᱠᱚ ᱪᱟᱞᱟᱜ ᱠᱟᱱᱟ, ᱨᱟᱭᱚᱛ ᱪᱟᱞᱟᱜ ᱠᱟᱱᱟ ᱠᱚ᱾ ᱚᱠᱟᱴᱟᱜ ᱟᱛᱳ ᱨᱮᱱ ᱢᱟᱹᱡᱷᱤ ᱵᱟᱵᱟ ᱫᱚ ᱢᱟᱱᱮ ᱞᱩᱪᱪᱟᱹ ᱜᱮᱭᱟᱭ, ᱞᱩᱪᱪᱟᱹ ᱜᱮᱭᱟᱭ, ᱚᱠᱟᱴᱟᱜ ᱢᱟᱹᱡᱷᱤ ᱫᱚᱭ ᱞᱟᱢᱚᱴ ᱜᱮᱭᱟᱭ ᱟᱨ ᱢᱟᱛᱟᱞ ᱜᱮᱭᱟᱭ᱾ ᱟᱫᱚ ᱛᱟᱦᱞᱮ ᱱᱚᱜᱼᱚ ᱱᱚᱝᱠᱟ ᱢᱟᱹᱡᱷᱤ ᱠᱚ ᱡᱩᱫᱤ ᱟᱵᱚᱨᱮᱱ ᱢᱟᱛᱟᱞ ᱠᱚ ᱛᱟᱦᱮᱱᱚᱜᱼᱟ, ᱟᱵᱚᱨᱮᱱ ᱢᱟᱹᱡᱷᱤ ᱠᱚ ᱡᱩᱫᱤ ᱱᱚᱝᱠᱟ ᱞᱩᱪᱟᱹ ᱞᱟᱯᱚᱴ ᱠᱚ ᱛᱟᱦᱮᱱᱚᱜᱼᱟ, ᱟᱱᱮᱰᱩᱠᱮᱴᱮᱰ ᱠᱚ ᱛᱟᱦᱮᱱᱚᱜᱼᱟ, ᱚᱞᱚᱜ ᱯᱟᱲᱦᱟᱜ ᱨᱮᱭᱟᱜ ᱠᱳᱭ ᱫᱮᱠᱷᱵᱷᱟᱞ ᱵᱟᱝ ᱛᱟᱦᱮᱱ ᱛᱟᱠᱚᱣᱟ, ᱟᱹᱛᱩ ᱨᱮᱭᱟᱜ ᱢᱚᱡᱽ ᱵᱟᱠᱚ ᱠᱷᱚᱡ ᱠᱚᱜᱼᱟ, ᱠᱷᱟᱹᱞᱤ ᱵᱚᱸᱜᱟ ᱵᱩᱨᱩ ᱞᱮᱠᱷᱟᱱ ᱜᱮ ᱪᱮᱫ ᱟᱹᱛᱩ ᱢᱚᱪᱚᱜᱚᱜᱼᱟ? ᱵᱚᱸᱜᱟ ᱵᱩᱨᱩ ᱟᱹᱰᱤ ᱞᱟᱹᱠᱛᱤ ᱠᱟᱱ ᱜᱮᱭᱟ, ᱢᱮᱱᱠᱷᱟᱱ ᱟᱹᱰᱤ ᱜᱟᱱ ᱟᱹᱛᱩ ᱨᱮ ᱢᱟᱹᱡᱷᱤ ᱠᱚᱦᱚᱸ, ᱵᱟᱵᱟ ᱠᱚᱦᱚᱸᱧ ᱧᱮᱞ ᱠᱮᱫ ᱠᱚᱣᱟ ᱡᱮ ᱵᱟᱝ, ᱱᱚᱝᱠᱟ ᱡᱮ ᱞᱟᱜᱟᱜ ᱞᱮᱠᱟᱱ ᱢᱟᱹᱡᱷᱤ ᱵᱟᱵᱟ ᱡᱮ ᱵᱟᱠᱷᱮᱬᱟᱭ, ᱞᱟᱹᱴᱩ ᱞᱟᱹᱴᱩ ᱵᱟᱠᱷᱮᱬᱟᱭ, ᱱᱚᱝᱠᱟ ᱵᱟᱹᱧ ᱧᱮᱞ ᱛᱤᱭᱳᱜ ᱞᱮᱫ ᱠᱚᱣᱟ᱾ ᱛᱚ ᱚᱱᱠᱟ ᱞᱮᱠᱟ ᱛᱮᱜᱮᱧ ᱢᱮᱱᱮᱫ ᱠᱟᱱᱟ ᱡᱮ ᱵᱟᱝ, ᱦᱟᱯᱮ ᱞᱟᱭᱤᱵᱷ ᱨᱤᱧ ᱦᱮᱡ ᱞᱮᱱ ᱜᱮ, ᱡᱮ ᱮᱴᱟᱜ ᱦᱚᱲᱟᱜ ᱢᱟᱱᱮ ᱢᱟᱨᱮ ᱢᱳᱵᱟᱭᱤᱞ ᱜᱮ ᱟᱨᱦᱚᱸ ᱥᱮᱸᱫᱽᱨᱟ ᱧᱟᱢ ᱠᱮᱜᱼᱟᱹᱧ ᱟᱨ ᱚᱱᱟᱜᱮ ᱤᱧ ᱤᱭᱟᱹ ᱠᱟᱜᱼᱟ, ᱟᱫᱚ ᱦᱟᱸᱜ ᱜᱟᱯᱟ ᱢᱮᱭᱟᱝ ᱟᱨᱦᱚᱸᱧ ᱠᱤᱨᱤᱧᱟ ᱟᱨᱤᱧ ᱵᱮᱱᱟᱣᱟ ᱱᱟᱦᱟᱜ ᱢᱚᱡᱽ ᱛᱮ ᱵᱷᱤᱰᱤᱭᱳ᱾ ᱟᱨ ᱚᱠᱛᱮ ᱠᱚ ᱵᱟᱝ ᱧᱟᱢᱚᱜᱚᱜ ᱠᱟᱱᱟ ᱟᱹᱰᱤ ᱜᱟᱱ ᱠᱟᱨᱚᱱ ᱛᱮ᱾ ᱛᱚ ᱱᱚᱜᱼᱚ ᱱᱚᱣᱟ ᱱᱟᱭᱠᱮ ᱠᱟᱱᱟᱭ, ᱱᱚᱣᱟ ᱫᱚ ᱮᱠᱟᱞ ᱟᱹᱰᱤ ᱵᱟᱹᱲᱤᱡ ᱢᱟᱱᱮ ᱠᱟᱛᱷᱟ ᱠᱟᱱᱟ ᱟᱨ ᱵᱟᱹᱲᱤᱡ ᱵᱮᱵᱚᱦᱟᱨ ᱠᱟᱱᱟ ᱟᱛᱳ ᱨᱮᱦᱚᱸ ᱱᱚᱣᱟ ᱫᱚ᱾ ᱟᱨ ᱱᱩᱭ ᱢᱤᱫᱴᱮᱱ AI ᱛᱮ ᱛᱮᱭᱟᱨᱤ ᱱᱟᱯᱟᱭ ᱢᱟᱛᱟᱞ ᱢᱟᱹᱡᱷᱤ, ᱢᱟᱱᱮ AI ᱯᱮ ᱵᱩᱡᱷᱟᱹᱣᱮᱫ ᱠᱟᱱ ᱜᱮᱭᱟ ᱱᱟᱦᱟᱜ, ᱟᱨᱴᱤᱯᱷᱤᱥᱤᱭᱟᱞ ᱤᱱᱴᱮᱞᱤᱡᱮᱱᱥ᱾ ᱱᱚᱜᱼᱚ ᱱᱚᱝᱠᱟᱱᱟᱜ ᱠᱟᱛᱷᱟ ᱠᱟᱱᱟ᱾ ᱛᱚ ᱱᱚᱝᱠᱟᱱ ᱱᱟᱯᱟᱭ ᱢᱟᱛᱟᱞ ᱢᱟᱹᱡᱷᱤ ᱫᱚ ᱟᱛᱳ ᱨᱮ ᱛᱟᱦᱮᱱ ᱠᱷᱟᱡ ᱚᱱᱟ ᱟᱛᱳ ᱨᱮᱭᱟᱜ ᱪᱮᱫ ᱵᱷᱟᱹᱞᱟᱹᱭ ᱦᱩᱭ ᱫᱟᱲᱮᱭᱟᱜᱼᱟ? ᱛᱤᱥ ᱨᱮᱦᱚᱸ ᱵᱷᱟᱹᱞᱟᱹᱭ ᱵᱟᱝ ᱦᱩᱭ ᱫᱟᱲᱮᱭᱟᱜᱼᱟ, ᱛᱤᱥ ᱨᱮᱦᱚᱸ ᱢᱚᱡᱽ ᱵᱟᱝ ᱦᱩᱭ ᱫᱟᱲᱮᱭᱟᱜᱼᱟ, ᱱᱟᱯᱟᱭ ᱦᱚᱸ ᱵᱟᱝ᱾ ᱟᱨ ᱩᱱᱤ ᱢᱟᱹᱡᱷᱤ ᱛᱤᱥ ᱦᱚᱸ ᱱᱟᱯᱟᱭ ᱵᱟᱭ ᱠᱷᱚᱡᱽ ᱠᱚᱣᱟ ᱚᱱᱟ ᱨᱮᱱ ᱜᱤᱫᱽᱨᱟᱹ ᱠᱚ ᱞᱟᱹᱜᱤᱫ ᱛᱮ᱾ ᱡᱮᱦᱮᱛᱩ ᱟᱡ ᱜᱮ ᱡᱩᱫᱤ ᱢᱟᱛᱟᱞᱮ ᱛᱟᱦᱮᱱᱟ, ᱩᱱᱤ ᱢᱟᱹᱡᱷᱤ ᱪᱮᱫ ᱮ ᱢᱮᱱᱟ ᱡᱮ, "ᱵᱟᱹᱵᱩ, ᱟᱯᱮ ᱫᱚ ᱟᱞᱚᱯᱮ ᱢᱟᱛᱟᱞᱚᱜᱼᱟ"? ᱩᱱᱤ ᱢᱟᱹᱡᱷᱤ ᱡᱩᱫᱤ ᱞᱩᱪᱪᱟᱹᱭ ᱛᱟᱦᱮᱱᱚᱜᱼᱟ, ᱞᱟᱢᱚᱴᱮ ᱛᱟᱦᱮᱱᱚᱜᱼᱟ, ᱩᱱᱤ ᱢᱟᱹᱡᱷᱤ ᱪᱮᱫ ᱮ ᱢᱮᱱᱟ ᱡᱮ, "ᱟᱯᱮ ᱫᱚ ᱟᱞᱚᱯᱮ, ᱢᱚᱪᱚᱜᱚᱜᱼᱟ ᱠᱚ, ᱞᱩᱪᱪᱟᱹ ᱞᱟᱢᱚᱴᱚᱜ ᱯᱮ ᱟᱯᱮ ᱦᱚᱸ"? ᱪᱮᱫᱟᱜ ᱵᱟᱭ ᱢᱮᱛᱟ ᱠᱚᱣᱟ? ᱟᱡ ᱜᱮ ᱚᱱᱠᱟᱱ ᱜᱮᱭᱟᱭ᱾ ᱮᱦᱮᱸᱰᱮ ᱜᱚᱦᱮᱸᱰᱮ ᱜᱟᱥᱮ ᱢᱟᱱᱰᱮ ᱟᱡ ᱜᱮᱭ ᱠᱩᱥᱤᱭᱟᱜᱼᱟ, ᱛᱟᱦᱞᱮ ᱪᱮᱫ ᱟᱛᱳ ᱨᱮᱱ ᱜᱤᱫᱽᱨᱟᱹ ᱢᱮᱛᱟ ᱠᱚᱣᱟᱭ ᱡᱮ, "ᱟᱯᱮ ᱫᱚ ᱯᱷᱟᱨᱪᱤ ᱯᱷᱟᱨᱪᱟ ᱛᱟᱦᱮᱱᱚᱜ ᱯᱮ"? ᱵᱟᱭ ᱢᱮᱛᱟ ᱠᱚᱣᱟ, ᱥᱟᱵᱷᱟᱵᱤᱠ ᱠᱟᱛᱷᱟ ᱠᱟᱱ ᱜᱮᱭᱟ᱾ ᱚᱞᱚᱜ ᱯᱟᱲᱦᱟᱜ ᱡᱩᱫᱤ ᱟᱭᱟᱜ ᱜᱮ ᱵᱟᱹᱱᱩᱜᱼᱟ, ᱢᱟᱹᱡᱷᱤ ᱵᱟᱵᱟᱣᱟᱜ ᱜᱮ ᱡᱩᱫᱤ ᱚᱞᱚᱜ ᱯᱟᱲᱦᱟᱜ ᱵᱟᱹᱱᱩᱜ ᱛᱟᱭᱟ, ᱛᱟᱦᱞᱮ ᱩᱱᱤ ᱪᱮᱫ ᱟᱛᱳ ᱨᱮᱱ ᱜᱤᱫᱽᱨᱟᱹᱭ ᱢᱮᱛᱟ ᱠᱚᱣᱟ, "ᱚᱞᱚᱜ ᱯᱟᱲᱦᱟᱜ ᱯᱮ"? ᱛᱤᱦᱤᱧ ᱮᱴᱟᱜ ᱠᱚᱣᱟᱜ ᱫᱷᱚᱨᱚᱢ ᱨᱮᱢ ᱧᱮᱞ ᱞᱮᱠᱚ ᱠᱷᱟᱡ, ᱮᱴᱟᱜ ᱠᱚᱣᱟᱜ ᱫᱷᱚᱨᱚᱢ ᱨᱮᱢ ᱧᱮᱞ ᱞᱮᱠᱚ ᱠᱷᱟᱡ, ᱵᱤᱥᱮᱥ ᱠᱟᱨᱛᱮ ᱦᱤᱱᱫᱩ ᱨᱮ, ᱠᱷᱨᱤᱥᱴᱟᱱ ᱨᱮᱱ ᱯᱟᱫᱽᱨᱤ ᱠᱚᱢ ᱧᱮᱞ ᱞᱮᱠᱚ ᱠᱷᱟᱡ, ᱥᱮ ᱵᱟᱝ ᱢᱩᱥᱞᱢᱟᱱ ᱨᱮᱱ ᱢᱚᱞᱵᱤ ᱠᱚᱢ ᱧᱮᱞ ᱞᱮᱠᱚ ᱠᱷᱟᱡ, ᱦᱤᱱᱫᱩ ᱠᱚᱨᱮᱱ ᱱᱩᱠᱩ ᱯᱚᱱᱰᱤᱛ ᱠᱚᱢ ᱧᱮᱞ ᱞᱮᱠᱚ ᱠᱷᱟᱡ, ᱥᱤᱠᱷ, ᱱᱩᱠᱩ ᱥᱤᱠᱷ ᱜᱩᱨᱩ ᱠᱚᱢ ᱧᱮᱞ ᱞᱮᱠᱚ ᱠᱷᱟᱡ, ᱯᱟᱧᱡᱟᱵ ᱨᱮᱱ ᱥᱤᱠᱷ ᱜᱩᱨᱩ ᱠᱚ ᱥᱮ ᱡᱚᱭᱤᱱ ᱨᱮᱱ ᱱᱩᱠᱩ ᱞᱟᱝᱴᱟ ᱥᱟᱹᱫᱷᱩ ᱡᱟᱦᱟᱸ ᱠᱚ ᱢᱮᱛᱟ ᱠᱚ ᱠᱟᱱ, ᱩᱱᱠᱩ ᱠᱚᱯᱮ ᱧᱮᱞ ᱞᱮᱠᱚ ᱠᱷᱟᱱ ᱟᱨ ᱯᱮ ᱠᱩᱞᱤ ᱞᱮᱠᱚ ᱠᱷᱟᱱ, AI᱾ ᱛᱚ ᱵᱮᱥ ᱠᱚᱭᱮᱠ ᱡᱚᱱ ᱦᱚᱲ ᱯᱮ ᱧᱮᱞᱮᱫ ᱠᱟᱱᱟ, ᱟᱹᱰᱤ ᱠᱩᱥᱤᱧ ᱵᱩᱡᱷᱟᱹᱣᱮᱫ ᱠᱟᱱᱟ᱾ ᱟᱯᱮ ᱦᱟᱱᱟ ᱞᱟᱭᱤᱠ ᱦᱚᱸ ᱞᱟᱭᱤᱠ ᱛᱟᱵᱚᱱ᱾ ᱨᱮᱭᱟᱲ ᱦᱚᱸ ᱨᱮᱭᱟᱲ ᱠᱟᱱᱟ ᱟᱨ ᱴᱟᱭᱤᱢ ᱠᱚᱦᱚᱸ ᱟᱹᱰᱤ ᱩᱥᱟᱹᱨᱟ ᱦᱩᱭᱩᱜ ᱠᱟᱱᱟ, ᱵᱷᱤᱰᱤᱭᱳ ᱵᱮᱱᱟᱣ ᱨᱮᱭᱟᱜ ᱚᱠᱛᱮ ᱦᱚᱸ ᱵᱟᱝ ᱧᱟᱢᱚᱜ ᱠᱟᱱᱟ᱾ ᱛᱟᱦᱚᱸ ᱟᱫᱚ ᱚᱱᱟᱛᱤᱧ ᱢᱮᱱᱮᱫ ᱠᱟᱱᱟ, ᱛᱟᱵᱚᱱ ᱯᱮ, ᱟᱹᱰᱤ ᱠᱩᱥᱤᱧ ᱵᱩᱡᱷᱟᱹᱣᱟ, ᱱᱟᱯᱟᱭᱤᱧ ᱵᱩᱡᱷᱟᱹᱣᱟ᱾ ᱟᱨ ᱱᱚᱜᱼᱚᱭ ᱱᱩᱭ AI ᱛᱮ ᱛᱮᱭᱟᱨᱤᱡ ᱢᱤᱫᱴᱮᱱ ᱢᱟᱛᱟᱞ ᱢᱟᱹᱡᱷᱤ, ᱚᱠᱚᱭ ᱢᱟ ᱦᱟᱸᱜ ᱵᱟᱹᱧ ᱫᱳᱥᱮᱫ ᱯᱮᱭᱟ, ᱟᱞᱚᱯᱮ ᱨᱟᱸᱜᱟᱜᱼᱟ, ᱪᱮᱫᱟᱜ ᱥᱮ ᱱᱚᱣᱟ ᱠᱚᱫᱚ ᱱᱚᱣᱟ ᱠᱟᱨᱚᱱ ᱛᱤᱧ ᱢᱮᱱᱮᱫ ᱠᱟᱱᱟ ᱡᱮ ᱟᱞᱚᱯᱮ ᱨᱟᱸᱜᱟᱜ ᱫᱚ᱾ ᱠᱟᱨᱚᱱ ᱱᱚᱜᱼᱚᱭ ᱦᱟᱸᱜ ᱢᱟᱛᱟᱞ ᱢᱟᱹᱡᱷᱤᱧ ᱢᱮᱱᱮᱫ ᱠᱟᱱ, ᱟᱨ ᱤᱧ ᱫᱚ ᱱᱟᱦᱟᱜ ᱚᱠᱚᱭ ᱢᱟᱛᱟᱞ ᱢᱟᱹᱡᱷᱤ ᱦᱚᱸ ᱵᱟᱹᱧ ᱫᱳᱥᱮᱫ ᱯᱮᱭᱟ, ᱠᱟᱨᱚᱱ ᱢᱟᱹᱡᱷᱤ ᱫᱚᱠᱚ ᱵᱚᱸᱜᱟ ᱵᱟᱨᱟᱵᱟᱹᱨᱤ ᱦᱚᱲ ᱠᱟᱱᱟ ᱠᱚ, ᱟᱨ ᱱᱩᱠᱩ ᱵᱚᱸᱜᱟ ᱵᱟᱨᱟᱵᱟᱹᱨᱤ ᱦᱚᱲ ᱫᱚ ᱱᱚᱣᱟ ᱢᱮᱱ ᱫᱚ ᱤᱧᱟᱹᱜ ᱦᱚᱸ ᱵᱟᱭ ᱜᱟᱱᱚᱜ ᱠᱟᱱᱟ ᱟᱨ ᱵᱟᱝ ᱥᱩᱴᱩᱜᱚᱜ ᱠᱟᱱ ᱛᱤᱧᱟᱹ᱾ ᱛᱚᱵᱮ ᱤᱧ ᱚᱠᱟ ᱠᱚᱧ ᱢᱮᱱ ᱠᱮᱭᱟ, ᱱᱚᱜᱼᱚᱭ ᱚᱠᱟ ᱠᱚ ᱟᱛᱳ ᱨᱮᱱ, ᱠᱤᱪᱷᱩ ᱠᱤᱪᱷᱩ ᱟᱛᱳ ᱨᱮᱱ ᱢᱟᱹᱡᱷᱤ ᱠᱚ ᱡᱮ ᱢᱟᱱᱮ ᱢᱟᱛᱟᱞ ᱛᱮ ᱯᱮᱨᱮᱡ, ᱦᱮᱸ, ᱛᱟᱨᱯᱚᱨᱮ ᱞᱩᱪᱪᱟᱹ ᱞᱟᱢᱚᱲ ᱛᱮ ᱯᱮᱨᱮᱡ, ᱦᱮᱸ, ᱛᱟᱨᱯᱚᱨᱮ ᱟᱛᱳ ᱨᱮᱭᱟᱜ ᱫᱩᱠ ᱨᱮ ᱡᱮ ᱟᱭᱟᱜ ᱟᱛᱳ ᱨᱮᱱ ᱡᱮ ᱩᱱᱤ ᱵᱷᱤᱛᱨᱤ ᱨᱮᱠᱚ ᱵᱟᱠᱷᱮᱲᱟ, ᱵᱟᱠᱷᱮᱲ ᱜᱮᱭᱟ ᱠᱚ, ᱵᱷᱤᱛᱨᱤ ᱨᱮᱠᱚ ᱵᱟᱠᱷᱮᱲᱟ᱾ ᱟᱯᱮ ᱠᱚᱨᱮᱱ ᱢᱟᱹᱡᱷᱤ ᱵᱟᱵᱟ ᱚᱠᱟ ᱞᱮᱠᱟ ᱢᱟᱛᱟᱞ ᱢᱟᱹᱡᱷᱤ, ᱦᱮᱸ, ᱵᱮᱱᱟᱣ ᱦᱩᱭᱩᱜ ᱱᱟᱯᱟᱭ ᱢᱟᱛᱟᱞ ᱢᱟᱹᱡᱷᱤᱭᱟᱜ ᱱᱮᱴᱣᱟᱨᱠ ᱟᱹᱰᱤ ᱯᱨᱚᱵᱞᱮᱢ ᱦᱩᱭᱩᱜ ᱠᱟᱱ ᱜᱮᱭᱟ, ᱦᱮᱸ, ᱟᱫᱚ ᱱᱟᱦᱟᱜ ᱱᱚᱜᱼᱚᱭ AI ᱛᱮ ᱛᱮᱭᱟᱨ ᱢᱤᱫᱴᱮᱱ ᱱᱟᱯᱟᱭ ᱢᱟᱛᱟᱞ ᱢᱟᱹᱡᱷᱤ ᱠᱟᱱᱟᱭ᱾ ᱟᱨ ᱟᱹᱰᱤᱜᱟᱱ ᱦᱚᱲ ᱢᱮᱱᱟᱜ ᱠᱚᱣᱟ ᱱᱚᱜᱼᱚᱭ ᱦᱟᱺᱰᱤ ᱠᱚ ᱥᱟᱯᱳᱨᱴᱟᱜᱼᱟ, ᱢᱟᱱᱮ ᱦᱟᱺᱰᱤ ᱵᱟᱧᱪᱟᱣ ᱦᱩᱭᱩᱜᱼᱟ, ᱱᱚᱝᱠᱟ ᱠᱚ ᱟᱱᱫᱳᱞᱚᱱᱟ ᱟᱨᱠᱤ᱾ ᱦᱟᱺᱰᱤ ᱵᱮᱜᱚᱨ ᱟᱵᱚᱣᱟᱜ ᱫᱷᱚᱨᱚᱢ ᱫᱚ ᱵᱟᱭ ᱵᱟᱧᱪᱟᱜᱼᱟ, ᱱᱚᱝᱠᱟ ᱠᱚ ᱢᱮᱱᱟ᱾ ᱟᱨ ᱚᱱᱟ ᱦᱟᱺᱰᱤ ᱛᱮᱜᱮ ᱡᱩᱫᱤ ᱩᱱᱤ ᱦᱚᱲᱮ ᱧᱩ ᱛᱮ ᱧᱩ ᱢᱟᱛᱟᱞ ᱦᱚᱪᱚ ᱠᱟᱭᱟ, ᱟᱨ ᱵᱚᱸᱜᱟ ᱵᱩᱨᱩ ᱦᱚᱸᱭ ᱦᱤᱲᱤᱧ ᱦᱚᱪᱚ ᱠᱟᱭᱟ, ᱫᱷᱚᱨᱚᱢ ᱨᱮᱭᱟᱜ ᱠᱟᱛᱷᱟ ᱠᱚᱭ ᱦᱤᱲᱤᱧ ᱦᱚᱪᱚ ᱠᱟᱭᱟ, ᱚᱱᱟ ᱦᱟᱺᱰᱤ ᱧᱩ ᱵᱩᱞ ᱛᱮᱜᱮ᱾ ᱟᱨ ᱥᱚᱢᱚᱭ ᱚᱠᱛᱮ ᱨᱮ ᱚᱱᱟ ᱦᱟᱺᱰᱤ ᱧᱩ ᱢᱟᱛᱟᱞ ᱛᱮᱜᱮ ᱡᱮ ᱥᱟᱹᱜᱟᱹᱭ ᱦᱚᱸᱭ ᱦᱤᱲᱤᱧ ᱦᱚᱪᱚᱭᱮᱭᱟ᱾ ᱟᱨ ᱥᱩᱨ ᱫᱤᱱ ᱜᱮ ᱢᱤᱫᱴᱮᱱ ᱠᱮᱥ ᱱᱚᱝᱠᱟ ᱦᱮᱡ ᱟᱠᱟᱱᱟ ᱡᱮ ᱜᱤᱫᱽᱨᱟᱹ ᱠᱟᱱᱟᱭ, ᱠᱩᱲᱤ ᱜᱤᱫᱽᱨᱟᱹᱣᱟᱜ ᱵᱚᱭᱮᱥ 12-13 ᱵᱚᱪᱷᱚᱨ ᱦᱩᱭᱩᱜᱼᱟ, ᱟᱨ ᱠᱚᱲᱟ ᱜᱤᱫᱽᱨᱟᱹᱣᱟᱜ ᱵᱚᱭᱮᱥ ᱞᱟᱜᱽ ᱵᱷᱟᱜᱽ 23 ᱵᱚᱪᱷᱚᱨ, 24 ᱵᱚᱪᱷᱚᱨ ᱨᱮᱱ ᱠᱚᱲᱟ ᱜᱤᱫᱽᱨᱟᱹ ᱠᱟᱱᱟᱭ᱾ ᱛᱚ ᱚᱱᱟ ᱫᱚ ᱦᱟᱸᱜ ᱤᱧ ᱱᱟᱥᱮ ᱤᱧ ᱞᱟᱹᱭ ᱧᱚᱜ ᱮᱫ ᱠᱟᱱ ᱛᱟᱯᱮᱭᱟ᱾ ᱱᱚᱜᱼᱚᱭ ᱦᱟᱸᱜ ᱟᱯᱮ ᱡᱟᱦᱟᱸ ᱯᱮ ᱢᱮᱱ ᱠᱟᱜᱼᱟ ᱡᱮ ᱦᱟᱺᱰᱤ ᱵᱚᱱ ᱵᱟᱧᱪᱟᱣᱟ, ᱩᱱᱠᱩ ᱠᱚ ᱦᱚᱲ ᱞᱟᱹᱜᱤᱫ ᱱᱤᱭᱟᱹ ᱧᱮᱞ ᱠᱟᱱᱟ᱾ ᱛᱚ ᱱᱚᱜᱼᱚᱭ 12 ᱵᱚᱪᱷᱚᱨ ᱨᱮᱱ ᱠᱩᱲᱤ ᱜᱤᱫᱽᱨᱟᱹ ᱟᱨ ᱤᱧ, ᱟᱢᱟᱜ 24 ᱵᱚᱪᱷᱚᱨ ᱨᱮᱱ ᱠᱚᱲᱟ ᱜᱤᱫᱽᱨᱟᱹ, ᱩᱱᱤ 24 ᱵᱚᱪᱷᱚᱨ ᱨᱮᱱ ᱠᱚᱲᱟ ᱜᱤᱫᱽᱨᱟᱹ ᱫᱚ ᱚᱱᱟ ᱟᱠᱚᱨᱮᱱ ᱯᱮᱲᱟ ᱴᱷᱮᱡ ᱜᱮ ᱪᱟᱞᱟᱣ ᱞᱮᱱᱟ ᱟᱨ ᱟᱠᱚᱨᱮᱱ ᱯᱮᱲᱟ ᱴᱷᱮᱡ ᱜᱮ ᱦᱟᱺᱰᱤ ᱠᱚ ᱧᱩ ᱦᱚᱪᱚ ᱠᱮᱫᱮᱭᱟ, ᱧᱩ ᱵᱩᱞ ᱱᱟᱭ᱾ ᱟᱨ ᱧᱩ ᱵᱩᱞ ᱠᱟᱛᱮ ᱚᱱᱟ ᱚᱲᱟᱜ ᱨᱮᱱ ᱜᱮ ᱩᱱᱤ ᱠᱩᱲᱤ ᱜᱤᱫᱽᱨᱟᱹ ᱫᱚ ᱫᱷᱚᱨᱥᱚᱱ ᱠᱮᱫᱮᱭᱟᱭ, ᱨᱮᱯ ᱠᱮᱫᱮᱭᱟᱭ᱾ ᱟᱨ ᱮᱱᱠᱷᱟᱱ ᱢᱟᱱᱮ ᱡᱮᱦᱮᱛᱩ ᱠᱩᱲᱤ ᱜᱤᱫᱽᱨᱟᱹ ᱠᱟᱹᱴᱤᱡ ᱜᱮ ᱛᱟᱦᱮᱸ ᱠᱟᱱᱟᱭ, ᱛᱚ ᱜᱚᱡ ᱮᱱᱟᱭ᱾ ᱜᱚᱡ ᱮᱱ ᱠᱷᱟᱡ ᱱᱤᱛᱚᱜ ᱩᱱᱤ ᱠᱚᱲᱟ ᱜᱤᱫᱽᱨᱟᱹ ᱡᱮᱞ ᱠᱷᱟᱱᱟ ᱵᱷᱤᱛᱤᱨ ᱨᱮ ᱢᱮᱱᱟᱭᱟ᱾ ᱛᱚ ᱦᱚᱸᱜᱼᱚᱭ ᱡᱮ ᱩᱱᱤ ᱦᱟᱺᱰᱤ ᱵᱟᱭ ᱧᱩ ᱞᱮᱠᱷᱟᱱ ᱥᱮ ᱯᱟᱹᱣᱨᱟᱹ ᱵᱟᱭ ᱧᱩ ᱞᱮᱠᱷᱟᱱ, ᱩᱱᱤ ᱵᱟᱭ ᱵᱩᱞ ᱞᱮᱱᱠᱷᱟᱱ, ᱵᱟᱭ ᱢᱟᱛᱟᱞ ᱞᱮᱱᱠᱷᱟᱱ, ᱛᱟᱦᱚᱞᱮ ᱩᱱᱤ ᱦᱚᱭᱛᱳ ᱛᱮᱦᱮᱧ ᱩᱱᱤ ᱠᱩᱲᱤ ᱜᱤᱫᱽᱨᱟᱹ ᱵᱟᱧᱪᱟᱣ ᱮ ᱛᱟᱦᱮᱸ ᱠᱚᱜᱼᱟ, ᱥᱮ ᱩᱱᱤ ᱦᱚᱸ ᱟᱡ ᱦᱚᱸ ᱡᱮᱞ ᱠᱷᱟᱱᱟ ᱵᱷᱤᱛᱨᱤ ᱨᱮ ᱵᱟᱭ ᱵᱚᱞᱚ ᱠᱚᱜᱼᱟ, ᱥᱮ ᱱᱚᱝᱠᱟ ᱵᱮᱵᱟᱹᱲᱤᱡ ᱵᱟᱭ ᱠᱟᱹᱢᱤ ᱠᱮᱭᱟ᱾ ᱛᱚ ᱱᱚᱜᱼᱚ ᱱᱚᱝᱠᱟ ᱵᱩᱞ ᱢᱟᱛᱟᱞ ᱠᱷᱟᱹᱛᱤᱨ ᱛᱮ ᱟᱹᱰᱤ ᱜᱟᱱ ᱡᱤᱱᱤᱥ ᱵᱟᱹᱲᱤᱡᱚᱜ ᱠᱟᱱᱟ᱾ ᱟᱨ ᱡᱚᱛᱚ ᱠᱷᱚᱱ ᱚᱠᱟᱴᱟᱜ ᱢᱤᱫᱴᱮᱱ ᱛᱮᱦᱮᱧ ᱞᱟᱹᱞᱟᱹᱭ ᱞᱟᱹᱜᱤᱫ ᱤᱧ ᱦᱮᱡ ᱟᱠᱟᱱ, ᱥᱟᱶᱛᱟ ᱟᱵᱷᱮᱱ ᱤᱭᱩᱴᱩᱵᱽ ᱪᱮᱱᱮᱞ ᱨᱮᱠᱚ ᱟᱲᱟᱜ ᱟᱠᱟᱫᱼᱟ, ᱚᱱᱟ ᱫᱚ ᱱᱚᱨᱮᱱ ᱦᱟᱸᱥᱫᱟ᱾ ᱱᱚᱨᱮᱱ ᱦᱟᱸᱥᱫᱟ ᱟᱯᱮ ᱯᱮ ᱵᱟᱰᱟᱭ ᱜᱮᱭᱟ, ᱡᱟᱦᱟᱸ ᱫᱚ ᱩᱱᱤ ᱥᱤᱫᱩ ᱠᱟᱹᱱᱦᱩ ᱢᱤᱥᱚᱱᱮ ᱪᱟᱞᱟᱣᱮᱫ ᱠᱟᱱᱟ, ᱤᱫᱤᱭᱮᱫ ᱠᱟᱱᱟ᱾ ᱤᱧ ᱢᱮᱱ ᱞᱮᱠᱷᱟᱡ ᱱᱤᱭᱟᱹ ᱵᱷᱟᱨᱚᱛ ᱫᱤᱥᱚᱢ ᱨᱮ ᱡᱚᱛᱚ ᱠᱷᱚᱱ ᱢᱚᱦᱟᱱ ᱦᱚᱲ, ᱡᱚᱛᱚ ᱠᱷᱚᱱ ᱞᱟᱹᱴᱩ ᱦᱚᱲ, ᱡᱚᱛᱚ ᱠᱷᱚᱱ ᱜᱮᱭᱟᱱᱤ ᱜᱩᱱᱤ ᱦᱚᱲᱮᱢ ᱢᱮᱱ ᱞᱮᱠᱷᱟᱱ ᱟᱨ ᱥᱟᱶᱛᱟ ᱤᱫᱤ ᱠᱟᱛᱮ ᱢᱚᱡᱽ ᱮ ᱠᱷᱚᱡᱚᱜᱚᱜ ᱠᱟᱱᱟ, ᱡᱮ ᱩᱱᱤ ᱫᱚ ᱦᱩᱭᱩᱜ ᱠᱟᱱᱟ ᱱᱚᱨᱮᱱ ᱦᱟᱸᱥᱫᱟ᱾ ᱪᱮᱫᱟᱜ ᱥᱮ ᱩᱱᱤ ᱢᱤᱫ ᱯᱟᱲᱦᱟᱣᱮᱫ ᱠᱚᱣᱟᱭ ᱜᱤᱫᱽᱨᱟᱹ, ᱟᱨ ᱟᱹᱰᱤ ᱟᱭᱢᱟ ᱡᱟᱦᱟᱱᱟᱜ ᱠᱤᱪᱷᱩ ᱫᱚ ᱵᱟᱹᱱᱩᱜ ᱛᱟᱭᱟ᱾ ᱩᱱᱤ ᱦᱚᱸ ᱟᱯᱮ ᱧᱮᱞ ᱟᱠᱟᱫ ᱛᱟᱭ ᱜᱮᱭᱟ ᱵᱷᱤᱰᱤᱭᱳ, ᱡᱮ ᱤᱧ ᱫᱚ ᱟᱹᱰᱤ ᱨᱮᱸᱜᱮᱡ ᱜᱤᱭᱟᱹᱧ, ᱢᱮᱱᱠᱷᱟᱱ ᱩᱱᱤ ᱨᱮᱸᱜᱮᱡ ᱦᱚᱲ ᱦᱩᱭ ᱠᱟᱛᱮ ᱛᱤᱦᱤᱧ ᱩᱱᱤ ᱢᱤᱫᱴᱮᱱ ᱜᱤᱫᱽᱨᱟᱹᱭ ᱯᱟᱲᱦᱟᱣᱮᱫ ᱠᱚᱣᱟ᱾ ᱞᱟᱜᱽ ᱵᱷᱟᱜᱽ 500ᱴᱤ ᱴᱩᱣᱟᱹᱨ ᱜᱤᱫᱽᱨᱟᱹ ᱩᱱᱤ ᱟᱡᱨᱮᱱ ᱜᱤᱫᱽᱨᱟᱹ ᱞᱮᱠᱟ, ᱟᱡᱨᱮᱱ ᱜᱤᱫᱽᱨᱟᱹ ᱞᱮᱠᱟ 500ᱴᱤ ᱜᱤᱫᱽᱨᱟᱹ ᱩᱱᱤᱭ ᱟᱹᱥᱩᱞᱮᱫ ᱠᱚᱣᱟ᱾ ᱠᱚᱭ ᱠᱚᱭ ᱛᱮ ᱚᱱᱟ ᱢᱤᱥᱚᱱᱮ ᱪᱟᱞᱟᱣ ᱮᱫᱟ, ᱠᱚᱭ ᱠᱚᱭ ᱛᱮ ᱩᱱᱠᱩ ᱜᱤᱫᱽᱨᱟᱹᱭ ᱟᱹᱥᱩᱞᱮᱫ ᱠᱚᱣᱟ ᱟᱨ ᱯᱟᱲᱦᱟᱣ ᱦᱚᱪᱚᱭᱮᱫ ᱠᱚᱣᱟᱭ᱾ ᱠᱷᱟᱹᱞᱤ ᱟᱹᱥᱩᱞ ᱥᱩᱢᱩᱝ ᱫᱚ ᱵᱟᱝᱜᱮ, ᱦᱮᱸ, ᱟᱹᱥᱩᱞ ᱥᱩᱢᱩᱝ ᱫᱚ ᱵᱟᱝᱜᱮ, ᱡᱮ ᱯᱟᱲᱦᱟᱣ ᱦᱚᱪᱚᱭᱮᱫ ᱠᱚᱣᱟᱭ᱾ ᱛᱚ ᱚᱱᱟ ᱥᱟᱶᱛᱟ ᱟᱵᱷᱮᱱ ᱤᱭᱩᱴᱩᱵᱽ ᱪᱮᱱᱮᱞ ᱨᱮᱜᱮ ᱚᱱᱟᱧ ᱧᱮᱞ ᱠᱮᱫᱟ, ᱟᱹᱰᱤ ᱫᱩᱠ ᱤᱧ ᱦᱚᱧ ᱵᱩᱡᱷᱟᱹᱣ ᱠᱮᱫᱟ ᱡᱮ ᱢᱤᱫᱴᱮᱱ ᱟᱛᱳ, ᱵᱚᱲᱟᱠᱚᱪᱟ ᱟᱛᱳ ᱨᱮᱭ ᱞᱟᱹᱭᱮᱫ ᱠᱟᱱᱟ, ᱚᱱᱟ ᱵᱚᱲᱟᱠᱚᱪᱟ ᱟᱛᱳ ᱨᱮᱱ ᱜᱮ ᱩᱱᱤ ᱢᱤᱫᱴᱮᱱ ᱵᱩᱞ ᱢᱟᱛᱟᱞ ᱦᱚᱲ ᱠᱟᱱᱟᱭ᱾ ᱟᱨ ᱩᱱᱤ ᱜᱮᱭ ᱞᱟᱹᱭᱚᱜ ᱠᱟᱱᱟ ᱡᱮ ᱩᱱᱤ ᱵᱚᱞᱮ ᱚᱱᱟ ᱟᱛᱳ ᱨᱮᱱ, ᱵᱚᱲᱟᱠᱚᱪᱟ ᱟᱛᱳ ᱨᱮᱱ ᱢᱟᱹᱡᱷᱤ ᱦᱚᱸ ᱠᱟᱱᱟᱭ, ᱱᱟᱭᱠᱮ ᱦᱚᱸ ᱠᱟᱱᱟᱭ᱾ ᱛᱚ ᱱᱤᱭᱟᱹ ᱫᱚ ᱟᱹᱰᱤ ᱵᱮᱰ, ᱟᱹᱰᱤ ᱵᱮᱰ, ᱟᱹᱰᱤ ᱵᱟᱹᱲᱤᱡ ᱠᱟᱱᱟ ᱡᱮ ᱢᱟᱛᱟᱞ ᱠᱟᱱᱟᱭ, ᱢᱟᱹᱡᱷᱤ ᱠᱟᱱᱟᱭ, ᱢᱟᱛᱟᱞ ᱠᱟᱱᱟᱭ, ᱱᱟᱭᱠᱮ ᱠᱟᱱᱟᱭ᱾ ᱱᱤᱭᱟᱹ ᱫᱚ ᱟᱹᱰᱤ ᱵᱟᱹᱲᱤᱡ ᱜᱮᱭᱟ, ᱟᱹᱰᱤ ᱵᱟᱹᱲᱤᱡ ᱜᱮᱭᱟ᱾ ᱟᱨ ᱚᱠᱚᱭ ᱠᱚ ᱦᱟᱺᱰᱤ ᱵᱮᱜᱚᱨ ᱫᱷᱚᱨᱚᱢ ᱵᱟᱝ ᱵᱟᱧᱪᱟᱜᱼᱟ, ᱥᱟᱶᱛᱟ ᱵᱟᱝ ᱵᱟᱧᱪᱟᱜᱼᱟ, ᱡᱟᱦᱮᱨ ᱛᱷᱟᱱ ᱵᱟᱝ ᱵᱟᱧᱪᱟᱜᱼᱟ ᱦᱟᱺᱰᱤ ᱵᱮᱜᱚᱨ, ᱢᱟᱹᱡᱷᱤ ᱛᱷᱟᱱ ᱵᱟᱝ ᱵᱟᱧᱪᱟᱜᱼᱟ ᱦᱟᱺᱰᱤ ᱵᱮᱜᱚᱨ, ᱢᱟᱨᱟᱝ ᱵᱩᱨᱩ ᱵᱟᱭ ᱵᱟᱧᱪᱟᱜᱼᱟ ᱦᱟᱺᱰᱤ ᱵᱮᱜᱚᱨ, ᱩᱱᱠᱩ ᱠᱚᱫᱚ ᱱᱤᱭᱟᱹ ᱵᱷᱤᱰᱤᱭᱳ ᱠᱮᱴᱮᱡ ᱛᱮ ᱥᱮᱭᱟᱨ ᱟᱠᱚ ᱯᱮ, ᱧᱮᱞ ᱦᱚᱪᱚ ᱠᱚᱯᱮ᱾ ᱩᱱᱠᱩ ᱫᱚ ᱟᱹᱰᱤ ᱵᱟᱹᱲᱤᱡ ᱦᱚᱲ ᱠᱟᱱᱟ ᱠᱚ, ᱱᱚᱝᱠᱟ ᱚᱠᱚᱭ ᱠᱚ ᱜᱩᱱᱟᱹᱱᱚᱜ ᱠᱟᱱ᱾ ᱠᱟᱨᱚᱱ ᱩᱱᱠᱩ ᱡᱚᱛᱚ ᱦᱚᱲ ᱠᱚ ᱵᱟᱰᱟᱭᱟ ᱱᱤᱭᱟᱹ ᱫᱷᱟᱹᱨᱛᱤ ᱨᱮᱱ ᱡᱮ ᱦᱟᱺᱰᱤ ᱯᱟᱹᱣᱨᱟᱹ ᱫᱚ ᱵᱟᱹᱲᱤᱡ ᱜᱮᱭᱟ, ᱱᱟᱥ ᱟᱨ ᱫᱷᱚᱝᱥᱚ ᱜᱮᱭᱟᱭ, ᱟᱨ ᱵᱟᱹᱲᱤᱡ ᱠᱟᱹᱢᱤ ᱥᱮᱫ ᱜᱮ ᱢᱚᱦᱰᱟᱣᱟ᱾ ᱮᱱᱛᱮ ᱨᱮᱦᱚᱸ ᱱᱩᱠᱩ ᱦᱚᱲ ᱱᱚᱣᱟ ᱢᱟᱱᱮ ᱢᱟᱹᱡᱷᱤ ᱯᱟᱹᱣᱨᱟᱹ ᱦᱟᱺᱰᱤ ᱠᱚᱠᱚ ᱠᱩᱥᱤᱭᱟᱜᱼᱟ ᱟᱨ ᱩᱱᱠᱩ ᱦᱚᱲ ᱠᱚ ᱵᱟᱧᱪᱟᱣ ᱠᱚ ᱠᱩᱨᱩᱢᱩᱴᱩᱭᱟ᱾ ᱟᱨ ᱱᱚᱨᱮᱱ ᱦᱟᱸᱥᱫᱟ ᱩᱱᱟᱹᱜ ᱢᱤᱫᱴᱮᱱ ᱵᱚᱸᱜᱟ ᱵᱟᱨᱮ ᱵᱟᱹᱲᱤ ᱦᱚᱲ ᱠᱟᱱᱟᱭ, ᱡᱟᱦᱟᱸ ᱫᱚ ᱟᱯᱮ ᱯᱮ ᱵᱟᱰᱟᱭᱟ ᱡᱮ ᱩᱱᱤ ᱨᱮᱸᱜᱮᱡ ᱴᱩᱣᱟᱹᱨ ᱜᱤᱫᱽᱨᱟᱹ ᱠᱚ ᱩᱱᱤ ᱯᱟᱲᱦᱟᱣ ᱦᱚᱪᱚᱭᱮᱫ ᱠᱚᱣᱟ᱾ ᱠᱟᱹᱴᱤᱡ ᱢᱤᱫᱴᱮᱡ ᱵᱟᱨᱭᱟ ᱜᱤᱫᱽᱨᱟᱹ ᱫᱚ ᱵᱟᱝ, 500 ᱠᱷᱚᱱ ᱰᱷᱮᱨ ᱜᱤᱫᱽᱨᱟᱹᱭ ᱯᱟᱲᱦᱟᱣ ᱦᱚᱪᱚᱭᱮᱫ ᱠᱚᱣᱟ᱾ ᱚᱱᱟ ᱫᱚ ᱢᱟᱢᱩᱞᱤ ᱠᱟᱛᱷᱟ ᱫᱚ ᱵᱟᱝ ᱠᱟᱱᱟ᱾ ᱠᱩᱞᱟᱹᱜ ᱠᱟᱱ ᱛᱟᱭᱟ, ᱵᱟᱝ ᱠᱩᱞᱟᱹᱜ ᱠᱟᱱ ᱛᱟᱭᱟ, ᱢᱮᱱᱠᱷᱟᱱ ᱦᱚᱲ ᱴᱷᱮᱱ ᱪᱟᱞᱟᱜᱼᱟ, ᱠᱚᱭᱟᱭ, ᱮᱢᱟᱭᱟᱠᱚ, ᱟᱨᱮ ᱤᱭᱟᱹ ᱠᱚᱣᱟ᱾ ᱟᱨ ᱚᱱᱟ ᱟᱹᱛᱩ ᱨᱮᱦᱚᱸ ᱩᱱᱤ ᱢᱤᱥᱚᱱ ᱢᱤᱫᱴᱮᱡ ᱵᱮᱱᱟᱣ ᱟᱠᱟᱫ, ᱜᱤᱫᱽᱨᱟᱹ ᱠᱚ ᱯᱟᱲᱦᱟᱣ ᱦᱚᱪᱚᱭᱮᱫ ᱠᱚᱣᱟ᱾ ᱛᱚ ᱱᱚᱜᱼᱚ ᱱᱚᱝᱠᱟ ᱟᱵᱚᱣᱟᱜ ᱥᱟᱶᱛᱟ ᱨᱮ ᱢᱚᱡᱽ ᱚᱠᱚᱭ ᱦᱚᱲ, ᱩᱱᱤ ᱫᱚᱵᱚᱱ, ᱢᱟᱱᱮ ᱵᱚᱱ ᱮᱜᱮᱨᱮᱭᱟ ᱵᱚᱱ, ᱞᱟᱜᱟᱭᱮᱭᱟ ᱵᱚᱱ, ᱠᱚᱪᱞᱚᱱᱮᱭᱟ ᱵᱚᱱ, ᱵᱟᱵᱚᱱ ᱯᱟᱲᱦᱟᱣ ᱦᱚᱪᱚᱭᱮᱭᱟ, ᱢᱟᱱᱮ ᱵᱟᱵᱚᱱ ᱞᱟᱦᱟ ᱦᱚᱪᱚᱭᱮᱭᱟ, ᱟᱨ ᱩᱱᱤ ᱥᱚᱢᱟᱡᱽ ᱠᱟᱹᱢᱤ ᱞᱟᱹᱜᱤᱫ ᱵᱟᱝᱵᱚᱱ ᱞᱟᱦᱟ ᱦᱚᱪᱚᱣᱟᱭ ᱠᱟᱱᱟ, ᱱᱚᱝᱠᱟ ᱵᱚᱱ ᱠᱟᱹᱢᱤᱭᱮᱫ ᱠᱟᱱᱟ᱾ ᱛᱚ ᱱᱚᱝᱠᱟ ᱟᱞᱚᱯᱮ ᱠᱟᱹᱢᱤ ᱛᱟᱵᱚᱱᱟ, ᱱᱟᱥᱮᱭᱟᱜ ᱢᱚᱡᱽ ᱛᱮ ᱠᱟᱹᱢᱤ ᱛᱟᱵᱚᱱ ᱯᱮ, ᱟᱨ ᱱᱚᱝᱠᱟ ᱢᱚᱡᱽ ᱦᱚᱲ, ᱵᱮᱥ ᱦᱚᱲ ᱧᱮᱞ ᱴᱷᱤᱠ ᱠᱚ ᱛᱟᱵᱚᱱ ᱯᱮ, ᱟᱨ ᱵᱟᱝᱠᱷᱟᱡ ᱟᱯᱮ ᱟᱛᱳ ᱨᱮᱦᱚᱸ ᱢᱚᱡᱽ ᱵᱟᱝ ᱦᱩᱭᱩᱜᱼᱟ, ᱟᱯᱮ ᱚᱲᱟᱜ ᱨᱮᱦᱚᱸ ᱢᱚᱡᱽ ᱵᱟᱝ ᱦᱩᱭᱩᱜᱼᱟ, ᱟᱨ ᱟᱢ ᱦᱚᱸ ᱢᱚᱡᱽ ᱵᱟᱢ ᱛᱟᱦᱮᱱᱟ᱾ ᱱᱤᱭᱟᱹ ᱫᱚ ᱵᱩᱡᱷᱟᱹᱣ ᱠᱟᱜ ᱛᱟᱵᱚᱱ ᱯᱮ᱾ ᱢᱟ ᱮᱱᱠᱷᱟᱱ ᱟᱹᱰᱤ ᱡᱮᱞᱮᱧ ᱫᱚ ᱵᱟᱹᱧ ᱵᱷᱤᱰᱤᱭᱳᱭᱮᱫ ᱠᱟᱱᱟ ᱱᱟᱦᱟᱜ, ᱟᱫᱚ ᱠᱷᱟᱴᱚ ᱢᱟᱪᱷᱟ ᱛᱮᱜᱮᱧ ᱵᱷᱤᱰᱤᱭᱳᱭᱮᱫ ᱠᱟᱱᱟ ᱟᱨᱤᱧ ᱵᱮᱱᱟᱣᱮᱫ ᱠᱟᱱᱟ᱾ ᱢᱟ ᱵᱮᱥ ᱟᱨ ᱱᱟᱯᱟᱭ ᱛᱮᱜᱮ ᱛᱟᱦᱮᱱ ᱛᱟᱵᱚᱱ ᱯᱮ᱾